ᱡᱚᱦᱟᱨ ᱜᱮ ᱥᱟᱱᱟᱢ ᱭᱩᱴᱩᱵᱽ ᱜᱟᱛᱮ ᱠᱚ, ᱟᱯᱮ ᱡᱚᱛᱚ ᱦᱚᱲᱟᱜ ᱥᱟᱹᱜᱩᱱ ᱫᱟᱨᱟᱢ ᱛᱮᱦᱮᱧᱟᱜ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱫᱚ ᱵᱚᱦᱚᱛ ᱦᱤ ᱯᱷᱟᱱᱤ ᱵᱷᱤᱰᱤᱭᱳ ᱦᱩᱭᱩᱜ ᱛᱟᱵᱚᱱᱟ᱾ ᱥᱟᱱᱟᱢ ᱠᱷᱚᱱ ᱞᱟᱦᱟ ᱨᱮ ᱢᱤᱫᱴᱮᱱ ᱯᱷᱟᱱᱤ ᱵᱷᱤᱰᱤᱭᱳ ᱵᱚᱱ ᱧᱮᱞᱟ᱾ ᱵᱟᱝ ᱫᱚ ᱱᱩᱭᱟᱜ ᱦᱚᱲᱟᱜ ᱠᱤᱥᱢᱚᱛ ᱜᱮ ᱠᱷᱟᱨᱟᱯ, ᱵᱟᱝ ᱫᱚ ᱥᱮᱛᱟᱣᱟᱜ ᱠᱤᱥᱢᱚᱛ ᱠᱷᱟᱨᱟᱯ᱾ ᱫᱮᱞᱟ ᱱᱚᱣᱟ ᱵᱷᱤᱰᱤᱭᱳ ᱵᱚᱱ ᱧᱮᱞ ᱞᱮᱜᱮ᱾ ᱡᱮᱱᱟᱨᱮᱞᱤ ᱱᱚᱝᱠᱟ ᱦᱩᱭᱩᱜ ᱛᱟᱦᱮᱱᱟ ᱠᱤ ᱦᱚᱲ ᱥᱮᱛᱟ ᱴᱷᱮᱡ ᱠᱚ ᱵᱚᱛᱚᱨᱚᱜ ᱛᱟᱦᱮᱱᱟ ᱟᱨ ᱥᱮᱛᱟ ᱠᱷᱚᱱ ᱵᱚᱦᱩᱛ ᱡᱟᱫᱟ ᱠᱚ ᱵᱚᱛᱚᱨᱚᱜ ᱛᱟᱦᱮᱱᱟ, ᱞᱮᱠᱤᱱ ᱱᱚᱣᱟ ᱜᱷᱚᱴᱱᱟ ᱠᱮ ᱵᱟᱫ ᱥᱮᱛᱟ ᱤᱱᱟᱹᱜ ᱮ ᱵᱚᱛᱚᱨ ᱮᱱᱟ ᱠᱤ ᱫᱚᱵᱟᱨᱟ ᱚᱠᱚᱭᱟᱜ ᱨᱟᱥᱛᱟ ᱨᱮᱦᱚᱸ ᱵᱟᱭ ᱦᱤᱡᱩᱜᱼᱟ᱾ ᱡᱟᱵ ᱠᱟᱵᱷᱤ ᱟᱵᱚ ᱵᱟᱭᱤᱠ ᱵᱚᱱ ᱪᱟᱞᱟᱣ ᱛᱟᱦᱮᱱᱟ ᱟᱨ ᱛᱟᱭᱚᱢ ᱥᱤᱴ ᱨᱮ ᱟᱜᱟᱨ ᱞᱟᱲᱠᱤ ᱫᱩᱲᱩᱵ ᱠᱚᱜᱼᱟᱭ, ᱠᱩᱲᱤ ᱫᱩᱲᱩᱵ ᱠᱚᱜᱼᱟᱭ, ᱛᱚ ᱥᱴᱟᱱᱴ ᱢᱟᱨᱟᱣ ᱨᱮᱱᱟᱜ ᱟᱞᱟᱜᱽ ᱜᱮ ᱢᱟᱡᱟ ᱢᱮᱱᱟᱜᱼᱟ᱾ ᱟᱨ ᱱᱚᱝᱠᱟ ᱜᱮ ᱱᱩᱭ ᱤᱱᱥᱟᱱ ᱥᱟᱶᱛᱮ ᱚᱱᱠᱟ ᱦᱩᱭᱱᱟ ᱠᱤ ᱥᱴᱟᱱᱴ ᱢᱟᱨᱟᱣ ᱠᱮ ᱪᱟᱠᱠᱟᱨ ᱨᱮ ᱧᱮᱞᱮ ᱯᱮ ᱱᱩᱭ ᱥᱟᱶᱛᱮ ᱪᱮᱫ ᱦᱩᱭᱱᱟ᱾ ᱵᱟᱝ ᱫᱚ ᱱᱩᱭᱟᱜ ᱠᱤᱥᱢᱚᱛ ᱜᱮ ᱠᱷᱟᱨᱟᱯ, ᱵᱟᱝ ᱫᱚ ᱱᱩᱭ ᱨᱮᱱ ᱜᱟᱨᱞᱯᱷᱨᱮᱱᱰ ᱟᱜ ᱠᱤᱥᱢᱚᱛ ᱠᱷᱟᱨᱟᱯ᱾ ᱢᱮᱱ ᱛᱟᱦᱮᱱᱟ ᱠᱚ ᱥᱮ ᱜᱟᱭᱤᱡ, ᱡᱟᱦᱟᱸ ᱛᱤᱨᱮ ᱠᱤᱥᱢᱚᱛ ᱠᱷᱟᱨᱟᱯ ᱪᱟᱞᱟᱜᱼᱟ, ᱴᱟᱭᱤᱢ ᱠᱷᱟᱨᱟᱯ ᱪᱟᱞᱟᱜᱼᱟ ᱥᱮ, ᱩᱱ ᱫᱚ ᱡᱚᱛᱚᱣᱟᱜ ᱩᱞᱴᱟ ᱜᱮ ᱦᱩᱭᱩᱜ ᱛᱟᱦᱮᱱᱟ᱾ ᱟᱨ ᱱᱩᱭ ᱥᱟᱶᱛᱮ ᱦᱚᱸ ᱱᱚᱝᱠᱟ ᱩᱞᱴᱟ ᱜᱮ ᱦᱩᱭᱮᱱᱟ᱾ ᱟᱨ ᱱᱩᱭ ᱦᱚᱯᱚᱱ ᱵᱟᱵᱚᱱ ᱧᱮᱞ ᱧᱟᱢᱮ ᱠᱟᱱ, ᱱᱩᱭ ᱫᱚ ᱡᱚᱱᱰᱨᱟ ᱮᱨ ᱠᱟᱛᱮ ᱟᱬᱜᱚᱢᱮᱫ ᱛᱟᱦᱮᱱᱟᱭ᱾ ᱟᱨ ᱟᱪᱟᱱᱟᱠ ᱜᱟᱹᱭ ᱪᱮᱫ ᱞᱮᱠᱟ ᱰᱟᱝᱨᱤ ᱠᱤᱱ ᱵᱚᱛᱚᱨ ᱮᱱ ᱛᱟᱭᱟ ᱟᱨ ᱠᱤᱱ ᱫᱟᱹᱲ ᱠᱮᱫ ᱛᱟᱭᱟ᱾ ᱟᱨ ᱧᱮᱞ ᱛᱟᱵᱚᱱ ᱯᱮ ᱱᱩᱭᱟᱜ ᱪᱮᱫ ᱠᱟᱨᱱᱟᱢᱟ ᱟᱨ ᱪᱮᱫ ᱫᱟᱥᱟ ᱦᱩᱭᱱᱟ ᱱᱚᱣᱟ ᱵᱷᱤᱰᱤᱭᱳ ᱨᱮ᱾ ᱥᱟᱭᱠᱮᱞ ᱪᱟᱞᱟᱣ ᱫᱚᱠᱚ ᱢᱮᱱᱟ ᱠᱤ ᱦᱮᱞᱛᱷ ᱞᱟᱹᱜᱤᱫ ᱥᱟᱹᱦᱤ ᱛᱟᱦᱮᱱ ᱠᱟᱱᱟ, ᱟᱵᱚᱣᱟᱜ ᱦᱚᱲᱢᱚ ᱨᱮ ᱠᱳᱭ ᱵᱤᱢᱟᱨᱤ ᱣᱟᱜᱮᱨᱟ ᱵᱟᱝ ᱧᱟᱧᱟᱢᱟ᱾ ᱞᱮᱠᱤᱱ ᱱᱚᱝᱠᱟᱱ ᱥᱟᱭᱠᱮᱞ ᱦᱚᱸ ᱪᱮᱫ ᱪᱟᱞᱟᱣ ᱨᱮᱱᱟᱜ ᱫᱚᱨᱠᱟᱨ? ᱫᱮᱞᱟ ᱵᱚᱱ ᱧᱮᱞᱮᱭᱟ ᱱᱩᱭ ᱦᱚᱲ ᱥᱟᱶᱛᱮ ᱪᱮᱫ ᱦᱩᱭᱱᱟ ᱟᱨ ᱪᱮᱫ ᱞᱮᱠᱟ ᱱᱩᱭ ᱥᱟᱭᱠᱮᱞ ᱠᱷᱚᱱᱮ ᱧᱩᱨ ᱮᱱᱟ᱾ ᱥᱣᱟᱥᱛᱷ ᱠᱮ ᱞᱤᱭᱮ ᱡᱟᱹᱨᱩᱨᱤ ᱛᱟᱦᱮᱱ ᱠᱟᱱᱟ ᱥᱟᱭᱠᱮᱞ ᱪᱟᱞᱟᱣ, ᱚᱱᱟᱛᱮ ᱛᱷᱚᱲᱟ ᱵᱚᱰᱤ ᱨᱮᱱᱟᱜ ᱮᱠᱥᱟᱨᱥᱟᱭᱤᱡᱽ ᱦᱩᱭᱩᱜ ᱠᱟᱱᱟ᱾ ᱞᱮᱠᱤᱱ ᱱᱩᱭᱟᱜ ᱵᱚᱰᱤ ᱠᱮ ᱥᱟᱛᱷ ᱥᱟᱛᱷ ᱱᱩᱭᱟᱜ ᱫᱚ ᱫᱤᱢᱟᱜᱽ ᱨᱮᱱᱟᱜ ᱦᱚᱸ ᱮᱠᱥᱟᱨᱥᱟᱭᱤᱡᱽ ᱦᱩᱭ ᱩᱛᱟᱹᱨ ᱮᱱᱟ᱾ ᱣᱮᱥᱮ ᱛᱚ ᱫᱟᱜ ᱫᱤᱯᱤᱞ ᱠᱟᱛᱮ ᱜᱚᱜᱚ ᱛᱟᱠᱚ ᱟᱛᱳ ᱫᱤᱥᱚᱢ ᱨᱮᱵᱚᱱ ᱧᱮᱞ ᱟᱠᱟᱫ ᱠᱚᱣᱟ, ᱞᱮᱠᱤᱱ ᱱᱩᱭ ᱢᱟᱞᱴᱤ ᱴᱮᱞᱮᱱᱴ ᱤᱱᱥᱟᱱ ᱧᱮᱞᱮ ᱯᱮ, ᱱᱩᱭ ᱫᱚ ᱪᱮᱫ ᱮ ᱪᱤᱠᱟᱭᱮᱫᱟ? ᱥᱟᱭᱠᱮᱞ ᱨᱮ ᱫᱮᱡ ᱠᱟᱛᱮ ᱰᱨᱟᱢ ᱮ ᱫᱤᱯᱤᱞ ᱠᱟᱜᱼᱟ᱾